ᱤᱧ ᱱᱚᱛᱮ ᱨᱮ ᱦᱮᱞᱟ᱾ ᱱᱤᱛᱚᱜ ᱫᱚ ᱟᱨ ᱢᱤᱫ ᱴᱷᱮᱱ ᱞᱤᱧ ᱥᱮᱴᱮᱨ ᱟᱠᱟᱱᱟ ᱱᱟᱦᱟᱜ᱾ ᱚᱸᱰᱮ ᱫᱚ ᱦᱚᱯᱚᱱ ᱫᱷᱟᱨᱟ ᱜᱮᱭᱟ, ᱚᱸᱰᱮ ᱟᱯᱮ ᱫᱟᱫᱟ ᱱᱟᱦᱟᱜ ᱮ ᱞᱟᱜᱟᱣᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱨᱮᱦᱚᱸ ᱜᱷᱟᱥ ᱠᱚᱫᱚ ᱠᱚᱢ ᱫᱚ ᱵᱟᱝᱟ᱾ ᱛᱚ ᱥᱟᱱᱟᱢ ᱫᱟᱹᱭ ᱠᱚ ᱫᱟᱫᱟ ᱠᱚ ᱥᱟᱹᱜᱩᱱ ᱥᱮᱛᱟᱜ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱫᱟᱫᱟ ᱫᱟᱹᱭ ᱠᱚ ᱥᱟᱹᱜᱩᱱ ᱫᱟᱨᱟᱢ᱾ ᱟᱨ ᱤᱧ ᱫᱚ ᱱᱤᱛᱚᱜ ᱤᱧ ᱵᱮᱨᱮᱫ ᱟᱠᱟᱱᱟ ᱱᱟᱜ, ᱴᱟᱭᱤᱢ ᱫᱚ ᱦᱩᱭ ᱠᱟᱱᱟ 4ᱴᱟ, ᱟᱨ ᱤᱧᱟᱹᱜ ᱫᱟᱠᱟ ᱱᱟᱜ ᱤᱧ ᱪᱚᱸᱫᱟᱭᱟ᱾ ᱛᱚ ᱪᱚᱞᱚ ᱪᱩᱞᱦᱟᱹ ᱠᱚ ᱪᱷᱚᱸᱪ ᱵᱟᱲᱟ ᱧᱚᱜ ᱦᱩᱭ ᱞᱮᱱ ᱜᱮ᱾ ᱟᱨ ᱱᱤᱛᱚᱜ ᱫᱚ ᱱᱟᱜ ᱪᱩᱞᱦᱟᱹ ᱠᱟᱹᱴᱤᱡ ᱤᱧ ᱪᱷᱚᱸᱪ ᱧᱚᱜᱮᱜᱼᱟ, ᱟᱫᱚ ᱧᱮᱞ ᱫᱟᱲᱮᱭᱟᱜ ᱠᱟᱱᱟ᱾ ᱛᱚ ᱱᱤᱛᱚᱜ ᱫᱚ ᱥᱮᱸᱜᱮᱞ ᱠᱚᱧ ᱥᱟᱞᱜᱟᱣ ᱠᱮᱜᱼᱟ, ᱰᱮᱠᱪᱤ ᱠᱚᱧ ᱜᱷᱟᱥᱟᱣ ᱠᱮᱜᱼᱟ, ᱫᱟᱜ ᱠᱚᱧ ᱪᱚᱸᱫᱟ ᱟᱠᱟᱜᱼᱟ᱾ ᱧᱮᱞ ᱫᱟᱲᱮᱭᱟᱜᱼᱟ ᱯᱮ, ᱵᱟᱨᱭᱟ ᱵᱟᱨᱭᱟ ᱨᱤᱧ ᱪᱚᱸᱫᱟᱭᱮᱜᱼᱟ᱾ ᱪᱮᱫ ᱤᱧ ᱪᱚᱸᱫᱟᱭᱮᱜᱼᱟ ᱵᱟᱨᱭᱟ ᱵᱟᱨᱭᱟ ᱨᱤᱧ ᱞᱟᱹᱭ ᱟᱯᱮᱭᱟ᱾ ᱢᱟᱲᱟᱝ ᱤᱧ ᱫᱮᱠᱷᱟᱣ ᱟᱯᱮᱭᱟ, ᱛᱟᱨᱯᱚᱨᱮ ᱱᱟᱦᱟᱜ ᱤᱧ ᱞᱟᱹᱭ ᱟᱯᱮᱭᱟ ᱵᱟᱨᱭᱟ ᱵᱟᱨᱭᱟ ᱨᱮ ᱪᱮᱫ ᱤᱧ ᱪᱚᱸᱫᱟ ᱟᱠᱟᱜᱼᱟ᱾ ᱱᱚᱜᱼᱚᱭ ᱢᱤᱫᱴᱟᱝ ᱯᱮ ᱧᱮᱞ ᱫᱟᱲᱮᱭᱟᱜ ᱠᱟᱱᱟ, ᱱᱚᱜᱼᱚᱭ ᱢᱤᱫᱴᱟᱝ᱾ ᱢᱤᱫᱴᱟᱝ ᱨᱮᱫᱚ ᱦᱩᱭᱩᱜ ᱠᱟᱱᱟ ᱫᱟᱠᱟ ᱟᱨ ᱢᱤᱫᱴᱟᱝ ᱨᱮᱫᱚ ᱦᱩᱭᱩᱜ ᱠᱟᱱᱟ ᱦᱟᱺᱰᱤ᱾ ᱡᱚ ᱦᱟᱸᱜ ᱜᱚᱢᱦᱟ ᱥᱮᱴᱮᱨᱚᱜ ᱠᱟᱱᱟ᱾ ᱛᱚ ᱫᱟᱹᱭ ᱠᱚ ᱟᱯᱮ ᱠᱚᱢᱮᱱᱴ ᱛᱟᱵᱚᱱ ᱯᱮ, ᱦᱟᱺᱰᱤ ᱠᱚᱯᱮ ᱫᱚᱦᱚ ᱠᱮᱜᱼᱟ ᱥᱮ ᱵᱟᱝᱟ, ᱥᱮ ᱛᱤᱥ ᱯᱮ ᱫᱚᱦᱚ ᱠᱮᱜᱼᱟ? ᱤᱧ ᱢᱟ ᱱᱚᱜᱼᱚᱭ ᱛᱮᱦᱮᱧ ᱮᱱᱟᱧ ᱫᱚᱦᱚᱭᱮᱫ᱾ ᱦᱚᱲ ᱠᱚᱢᱟ ᱦᱚᱞᱟ ᱠᱚᱨᱮ ᱟᱞᱮ ᱱᱚᱛᱮ ᱢᱟᱠᱚ ᱫᱚᱦᱚ ᱠᱮᱫ, ᱟᱫᱚ ᱤᱧ ᱴᱩᱠᱩᱡ ᱨᱚᱦᱚᱲ ᱵᱟᱹᱱᱩᱜ ᱛᱤᱧ ᱛᱟᱦᱮᱸᱫ ᱥᱮ, ᱟᱫᱚ ᱛᱮᱦᱮᱧ ᱮᱱᱟᱧ ᱫᱚᱦᱚᱭᱮᱫᱼᱟ ᱚᱱᱟᱛᱮ᱾ ᱟᱨ ᱟᱯᱮ ᱠᱚᱢᱮᱱᱴ ᱛᱟᱵᱚᱱ ᱯᱮ, ᱛᱤᱥ ᱯᱮ ᱫᱚᱦᱚ ᱠᱟᱜᱼᱟ ᱟᱨ ᱯᱮ ᱫᱚᱦᱚ ᱠᱟᱜᱼᱟ ᱥᱮ ᱵᱟᱝᱟ᱾ ᱟᱨ ᱤᱧ ᱢᱟ ᱛᱮᱦᱮᱧ ᱱᱚᱜᱼᱚᱭ ᱤᱧ ᱪᱷᱩᱴᱟᱹᱣ ᱠᱟᱱᱟ ᱱᱟᱦᱟᱜ᱾ ᱛᱚ ᱴᱷᱤᱠ ᱜᱮᱭᱟ, ᱱᱚᱣᱟ ᱠᱚ ᱠᱟᱹᱢᱤ ᱪᱟᱵᱟ ᱠᱟᱛᱮ ᱟᱨ ᱛᱮᱦᱮᱧ ᱵᱟᱹᱫᱽ ᱥᱮᱫ ᱪᱟᱞᱟᱣ ᱦᱩᱭᱩᱜᱼᱟ ᱱᱟᱦᱟᱜ᱾ ᱟᱨ ᱦᱚᱞᱟ ᱵᱟᱹᱞᱤᱧ ᱯᱩᱨᱟᱹᱣ ᱠᱟᱜᱼᱟ ᱱᱟᱦᱟᱜ, ᱛᱤᱱᱟᱹᱜ ᱦᱚᱯᱚᱱ ᱫᱷᱟᱨᱟ ᱢᱮᱱᱟᱜᱼᱟ, ᱢᱤᱫ ᱰᱚᱸᱰᱮᱠ ᱦᱩᱭᱩᱜᱼᱟ ᱱᱟᱦᱟᱜ᱾ ᱟᱨ ᱱᱤᱛᱚᱜ ᱤᱧ ᱫᱚ ᱥᱮᱸᱜᱮᱞ ᱡᱩᱞ ᱡᱩᱞ ᱪᱚ ᱤᱧ ᱪᱩᱠᱤᱭᱟ ᱢᱟᱥᱮ, ᱥᱮᱸᱜᱮᱞ ᱦᱚᱸᱧ ᱡᱩᱞᱟᱜᱼᱟ ᱟᱨ ᱛᱟᱞᱟ ᱨᱮᱧ ᱫᱩᱲᱩᱵ ᱟᱠᱟᱱᱟ᱾ ᱟᱨ ᱯᱮ ᱧᱮᱞ ᱫᱟᱲᱮᱭᱟᱜ ᱠᱟᱱᱟ, ᱦᱟᱱᱟ ᱯᱟᱥᱴᱟ ᱪᱩᱞᱦᱟᱹ, ᱱᱚᱣᱟ ᱯᱟᱥᱴᱟ ᱪᱩᱞᱦᱟᱹ᱾ ᱤᱧ ᱯᱩᱨᱟᱹ ᱚᱱᱟ ᱛᱟᱞᱟ ᱨᱮ ᱫᱩᱲᱩᱵ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱦᱟᱱᱛᱮ ᱦᱚᱸᱧ ᱩᱥᱠᱩᱨᱟᱜᱼᱟ, ᱱᱟᱛᱮ ᱦᱚᱸᱧ ᱩᱥᱠᱩᱨᱟᱜᱼᱟ᱾ ᱟᱨ ᱥᱮᱸᱜᱮᱞ ᱡᱩᱞ ᱡᱩᱞ ᱪᱮᱫ ᱤᱧ ᱪᱤᱠᱟᱹᱭᱟ ᱢᱟᱥᱮ? ᱱᱤᱛᱚᱜ ᱫᱚ ᱤᱧ ᱫᱚ ᱱᱟᱦᱟᱜ ᱡᱚ ᱩᱛᱩᱭᱟᱹᱧ ᱱᱟᱦᱟᱜ, ᱟᱹᱞᱩ ᱟᱨ ᱵᱷᱩᱸᱰᱤᱧ ᱩᱛᱩᱭᱟ, ᱚᱱᱟᱧ ᱜᱮᱫᱟ, ᱱᱚᱜᱼᱚᱭ ᱯᱮ ᱧᱮᱞ ᱫᱟᱲᱮᱭᱟᱜᱼᱟ᱾ ᱛᱟᱨᱟ ᱵᱮᱱᱴᱷᱤ ᱯᱩᱨᱟᱹᱧ ᱨᱮᱰᱤ ᱠᱟᱜᱼᱟ᱾ ᱟᱨ ᱟᱯᱮ ᱫᱟᱫᱟ ᱪᱮᱫ ᱯᱮ ᱢᱮᱛᱟᱭᱟ, ᱦᱟᱲᱟᱢ ᱦᱟᱲᱟᱢ ᱵᱷᱩᱸᱰᱤ ᱟᱹᱜᱩ ᱠᱟᱜᱼᱟᱭ, ᱛᱚ ᱚᱱᱟᱜᱤᱧ ᱩᱛᱩ ᱞᱟᱹᱜᱤᱫ, ᱦᱟᱲᱟᱢ ᱵᱷᱩᱸᱰᱤ ᱜᱮ᱾ ᱟᱫᱚ ᱪᱤᱠᱟᱹᱭᱟ, ᱚᱠᱟᱨᱮᱢ ᱧᱟᱢᱟ? ᱟᱫᱚ ᱤᱧ ᱫᱚ ᱵᱟᱪᱷᱟᱣ ᱦᱚᱸ ᱵᱟᱭ ᱵᱟᱪᱷᱟᱣᱟ, ᱥᱟᱵ ᱟᱨ ᱟᱹᱜᱩ ᱡᱟᱦᱟᱸ ᱞᱮᱠᱟᱱ ᱜᱮ᱾ ᱛᱚ ᱴᱷᱤᱠ ᱜᱮᱭᱟ, ᱱᱚᱣᱟ ᱠᱚᱧ ᱜᱮᱫ ᱵᱟᱲᱟ ᱞᱮᱜᱮ, ᱛᱚ ᱧᱮᱞ ᱦᱚᱪᱚ ᱯᱮ ᱛᱟᱵᱚᱱᱟ ᱢᱟᱲᱟᱝ ᱥᱮᱱ᱾ ᱠᱚᱱᱴᱤᱱᱤᱭᱩ ᱛᱟᱦᱮᱱ ᱛᱟᱵᱚ ᱯᱮ, ᱢᱟᱲᱟᱝ ᱥᱮᱱ ᱤᱧ ᱧᱮᱞ ᱦᱚᱪᱚ ᱯᱮ ᱛᱟᱵᱚᱱᱟ᱾ ᱟᱨ ᱟᱨ ᱟᱯᱮ ᱛᱤᱨᱮᱯᱮ ᱵᱮᱨᱮᱫ ᱠᱟᱱ ᱛᱟᱵᱚᱱᱟ ᱫᱟᱹᱭ ᱠᱚ? ᱟᱨ ᱤᱧ ᱢᱟ ᱱᱚᱜᱼᱚᱭ 4 ᱵᱟᱡᱮᱧ ᱵᱮᱨᱮᱫ ᱠᱟᱱᱟ᱾ ᱢᱟᱱᱮ ᱵᱮᱨᱮᱫ ᱢᱟᱱᱮ ᱟᱹᱲᱤᱥ ᱜᱮ ᱵᱩᱡᱷᱟᱹᱜ ᱠᱟᱱᱟ ᱵᱮᱨᱮᱫ ᱢᱟ, ᱢᱟᱱᱮ ᱠᱟᱹᱢᱤ ᱞᱟᱸᱜᱟ ᱥᱮ ᱤᱱᱟᱹ ᱫᱷᱟᱨᱟᱢ ᱪᱷᱩᱴᱟᱹᱣ ᱠᱚᱜᱼᱟ᱾ ᱟᱨ ᱥᱮᱛᱟᱜ ᱵᱮᱨᱮᱫ ᱦᱚᱸ ᱟᱹᱲᱤᱥ ᱜᱮ ᱵᱩᱡᱷᱟᱹᱜ ᱠᱟᱱᱟ᱾ ᱟᱯᱮ ᱫᱟᱫᱟ ᱛᱮᱦᱮᱧ ᱜᱮ ᱞᱟᱹᱭ ᱦᱚᱦᱚᱣᱟᱹᱧ ᱠᱟᱱᱟ, 4ᱴᱟ, "ᱵᱮᱨᱮᱫ ᱢᱮ, ᱵᱮᱨᱮᱫ ᱢᱮ, 4ᱴᱟ ᱵᱟᱡᱟᱣᱮᱱᱟ, ᱵᱮᱨᱮᱫ ᱢᱮ", ᱢᱮᱛᱟᱭ ᱠᱟᱹᱱᱟᱹᱧ, "ᱦᱟᱯᱮ, ᱤᱧ ᱫᱚ ᱵᱟᱝ ᱵᱟᱡᱟᱜᱼᱟ᱾" ᱟᱨᱦᱚᱸᱧ ᱩᱭᱦᱟᱹᱨ ᱵᱟᱲᱟ ᱠᱮᱜᱼᱟ, ᱟᱨᱦᱚᱸ ᱤᱧᱟᱹᱜ ᱠᱟᱹᱢᱤ ᱜᱮ ᱛᱤᱧ ᱱᱟᱜ᱾ ᱡᱟᱦᱟᱸ ᱛᱤᱨᱮᱜᱮᱧ ᱵᱮᱨᱮᱫ ᱮᱱ ᱥᱮ ᱤᱧ ᱜᱤᱧ ᱠᱟᱹᱢᱤᱭᱟ᱾ ᱛᱚ ᱴᱷᱤᱠ ᱜᱮᱭᱟ, ᱪᱚᱞᱚ, ᱟᱹᱲᱤᱥ ᱟᱹᱲᱤᱥᱤᱧ ᱵᱮᱨᱮᱫ ᱮᱱᱟ᱾ ᱛᱚ ᱴᱷᱤᱠ ᱜᱮᱭᱟ, ᱱᱤᱛᱚᱜ ᱫᱚ ᱦᱟᱯᱮ ᱱᱚᱣᱟᱧ ᱜᱮᱫ ᱞᱮᱜᱮ᱾ ᱱᱚᱣᱟ ᱤᱱᱟᱹᱠᱷᱟᱱ ᱦᱟᱱᱟ ᱤᱥᱤᱱ ᱵᱟᱲᱟ ᱛᱮ ᱱᱚᱣᱟᱧ ᱜᱮᱫ ᱜᱮᱭᱟ, ᱩᱛᱩ ᱜᱚᱫ ᱠᱟᱜ ᱟᱹᱧ, ᱦᱩᱭᱩᱜᱼᱟ᱾ ᱟᱨ ᱫᱟᱠᱟ ᱫᱚ ᱱᱟᱜ ᱦᱮᱰᱮᱡ ᱜᱚᱫ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱟᱜ ᱱᱤᱛᱚᱜ ᱫᱚ ᱢᱟᱱᱮ ᱦᱟᱺᱰᱤ ᱫᱟᱜ ᱛᱮᱫ ᱱᱟᱜ ᱤᱧ ᱵᱟᱥᱟᱝ ᱠᱟᱜᱼᱟ, ᱪᱟᱣᱞᱮ ᱱᱟᱜ ᱤᱧ ᱠᱷᱟᱸᱡᱚ ᱞᱟᱜᱟᱫ᱾ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱪᱟᱸᱭ ᱪᱟᱸᱭ ᱞᱚᱞᱚ ᱠᱟᱱᱟ, ᱯᱩᱨᱟᱹ ᱦᱮᱰᱮᱡᱚᱜ ᱠᱟᱱᱟ᱾ ᱟᱨ ᱱᱚᱜᱼᱚᱭ ᱛᱚᱨᱟ ᱪᱟᱣᱞᱮ, ᱟᱨ ᱱᱤᱛᱚᱜ ᱫᱚᱧ ᱠᱷᱟᱸᱡᱚ ᱞᱮᱜᱮ᱾ ᱛᱚ ᱪᱟᱣᱞᱮ ᱢᱟᱧ ᱠᱷᱟᱸᱡᱚ ᱠᱮᱜᱼᱟ, ᱱᱤᱛᱚᱜ ᱨᱟᱹᱱᱩ ᱯᱚᱨᱮ ᱤᱧ ᱠᱷᱟᱸᱡᱚ ᱞᱮᱜᱮ᱾ ᱠᱷᱟᱸᱡᱚ ᱫᱚ ᱵᱟᱝᱟ, ᱢᱟᱱᱮ ᱢᱤᱫ ᱜᱟᱱᱰᱟ, ᱵᱟᱨ ᱜᱟᱱᱰᱟ, ᱯᱮ ᱜᱟᱱᱰᱟ, ᱯᱩᱱ ᱜᱟᱱᱰᱟ, ᱢᱚᱬᱮ ᱜᱟᱱᱰᱟ, ᱟᱨ 10 ᱜᱟᱱᱰᱟ᱾ ᱛᱚ ᱴᱷᱤᱠ ᱜᱮᱭᱟ, ᱱᱤᱛᱚᱜ ᱫᱚ ᱥᱮᱸᱜᱮᱞ ᱯᱩᱨᱟᱹ ᱤᱧ ᱡᱩᱞᱟᱜ ᱞᱮᱠᱟ ᱥᱮᱸᱜᱮᱞ ᱤᱧ ᱟᱸᱡᱚᱢᱟ᱾ ᱛᱚ ᱱᱤᱛᱚᱜ ᱴᱟᱭᱤᱢ ᱫᱚ ᱱᱟᱦᱟᱜ ᱵᱟᱡᱟᱣ ᱟᱠᱟᱱ ᱛᱟᱢᱟ 5ᱴᱟ, ᱟᱨ ᱫᱟᱠᱟ ᱫᱚᱧ ᱤᱥᱤᱱ ᱠᱮᱜᱼᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱬᱜᱚ ᱜᱚᱫ ᱠᱟᱜ ᱟᱹᱧ᱾ ᱱᱚᱜᱼᱚᱭ ᱛᱚᱨᱟ ᱯᱩᱨᱟᱹ ᱫᱷᱩᱣᱟᱹ ᱜᱮ ᱩᱰᱩᱠ ᱠᱟᱱᱟ᱾ ᱟᱨ ᱱᱤᱛᱚᱜ ᱫᱚ ᱩᱛᱩ ᱱᱟᱦᱟᱜ ᱤᱧ ᱪᱚᱸᱫᱟᱭᱟ᱾ ᱩᱛᱩᱧ ᱪᱚᱸᱫᱟᱭᱟ, ᱤᱱᱟᱹ ᱛᱮᱜᱮ ᱩᱛᱩ ᱪᱚᱸᱫᱟ ᱛᱮᱜᱮ ᱱᱟᱦᱟᱜ ᱱᱚᱰᱮ ᱫᱟᱠᱟ ᱦᱚᱸ ᱟᱸᱡᱮᱫ ᱦᱮᱡ ᱜᱚᱫᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱦᱚᱸ ᱟᱸᱡᱮᱫ ᱦᱮᱡ ᱜᱚᱫᱚᱜ ᱠᱟᱱᱟ᱾ ᱟᱨ ᱱᱤᱛᱚᱜ ᱫᱚ ᱩᱛᱩᱧ ᱪᱚᱸᱫᱟ ᱛᱟᱵᱚ ᱟᱹᱞᱩ ᱟᱨ ᱤᱭᱟᱹ ᱦᱟᱱᱟ ᱨᱮ ᱞᱟᱹᱭ ᱠᱟᱜ ᱯᱮ ᱵᱷᱤᱱᱰᱤ ᱱᱟᱜ ᱤᱧ ᱵᱷᱟᱡᱟ ᱜᱚᱫ ᱠᱟᱜᱼᱟ᱾ ᱛᱚ ᱴᱷᱤᱠ ᱜᱮᱭᱟ, ᱪᱚᱞᱚ᱾ ᱟᱨ ᱟᱯᱮ ᱫᱟᱫᱟ ᱫᱚ ᱠᱷᱟᱹᱞᱤ ᱦᱮᱱᱟᱝ ᱠᱷᱚᱱᱮ ᱠᱩᱞᱤᱧ ᱠᱟᱱᱟ, 4:30 ᱨᱮ ᱵᱮᱨᱮᱫ ᱮᱱᱟᱭ, ᱞᱟᱹᱭᱮᱫᱼᱟᱭ, "ᱛᱤᱱᱟᱹᱜ ᱴᱟᱭᱤᱢ ᱦᱩᱭᱱᱟ?" ᱟᱨ 5ᱴᱟ ᱨᱮ ᱵᱮᱨᱮᱫ ᱮᱱᱟᱭ, "ᱛᱤᱱᱟᱹᱜ ᱴᱟᱭᱤᱢ ᱦᱩᱭᱱᱟ?" ᱠᱷᱟᱹᱞᱤ ᱫᱤᱱ ᱥᱟᱨᱟ ᱴᱟᱭᱤᱢ ᱮ ᱠᱩᱞᱤᱧ ᱠᱟᱱᱟ᱾ 5ᱴᱟ ᱦᱩᱭᱮᱱ ᱠᱷᱟᱱ ᱫᱚ ᱵᱮᱨᱮᱫ ᱮᱱᱟ ᱫᱚ᱾ ᱟᱨ ᱢᱟᱢᱟ ᱪᱷᱚ ᱫᱚ ᱦᱟᱸᱜ ᱡᱟᱹᱯᱤᱫ ᱟᱠᱟᱫ ᱜᱮᱭᱟ, ᱟᱨ ᱤᱧ ᱫᱚ ᱩᱛᱩᱧ ᱪᱚᱸᱫᱟ ᱞᱮᱛᱟ ᱵᱚᱞᱮ᱾ ᱛᱚ ᱱᱤᱛᱚᱜ ᱫᱚ ᱤᱧ ᱯᱟᱹᱨ ᱦᱟᱸᱜ ᱨᱩᱥᱤᱭᱟᱭᱮᱱ ᱛᱟᱵᱚᱱᱟ ᱦᱟᱸᱫᱟ᱾ ᱯᱳᱭᱞᱳ ᱫᱚ ᱚᱠᱟ ᱦᱟᱱᱛᱮ ᱨᱮ ᱩᱴᱷᱟᱹᱣ ᱮᱱᱟ᱾ ᱤᱱᱟᱹ ᱯᱚᱨᱮᱧ ᱜᱷᱟᱱᱴᱟᱣᱮᱫᱼᱟ ᱱᱟᱜ᱾ ᱩᱛᱩ ᱤᱥᱤᱱ ᱴᱷᱤᱠ ᱟᱠᱟᱱᱟ ᱦᱮᱞᱟ᱾ ᱟᱨ ᱱᱚᱰᱮ ᱫᱚ ᱦᱟᱺᱰᱤ ᱱᱟᱜ ᱫᱚᱦᱚ ᱟᱠᱟᱫ ᱤᱭᱟᱹ ᱱᱚᱜᱼᱚᱭ ᱜᱚᱢᱦᱟ ᱵᱟᱠᱷᱨᱟ ᱦᱟᱺᱰᱤ᱾ ᱟᱨ ᱱᱤᱛᱚᱜ ᱫᱚ ᱤᱧ ᱫᱚ ᱵᱚᱞ ᱠᱷᱮᱞ ᱥᱮ ᱱᱤᱛᱚᱜ ᱜᱮ ᱯᱨᱮᱠᱴᱤᱥ ᱠᱟᱛᱮ ᱵᱚᱞ ᱠᱚ ᱠᱟᱹᱴᱤᱡ ᱛᱷᱤᱭᱟᱹ ᱵᱟᱲᱟ ᱧᱚᱜ ᱦᱩᱭᱩᱜᱼᱟ᱾ ᱟᱨ ᱠᱷᱮᱞ ᱢᱮᱱᱟᱜ ᱛᱟᱞᱮᱭᱟ ᱱᱟᱜ 28 ᱛᱟᱹᱨᱤᱠᱷ᱾ ᱚᱠᱟᱨᱮ ᱤᱧ ᱦᱚᱸ ᱵᱟᱹᱧ ᱵᱟᱲᱟᱭᱟ, ᱚᱱᱟᱛᱮ ᱫᱤᱣᱲᱤ ᱥᱮᱱ᱾ ᱛᱚ ᱴᱷᱤᱠ ᱜᱮᱭᱟ ᱛᱟᱵᱚᱱ, ᱟᱨ ᱟᱯᱮ ᱜᱮ ᱱᱟᱜ ᱦᱟᱺᱰᱤ ᱪᱚᱸᱫᱟᱭᱟ, ᱦᱟᱺᱰᱤ ᱪᱚᱸᱫᱟᱭᱟ, ᱛᱟᱨᱯᱚᱨᱮ ᱵᱟᱹᱫᱽ ᱥᱮᱱ ᱱᱟᱜ ᱚᱸᱰᱮ ᱠᱟᱹᱡ ᱨᱟᱲᱮᱡ ᱵᱟᱲᱟ ᱠᱟᱛᱮ ᱱᱟᱜ᱾ ᱛᱚ ᱴᱷᱤᱠ ᱜᱮᱭᱟ ᱛᱟᱵᱚᱱ, ᱟᱨ ᱤᱧ ᱛᱚ ᱪᱟᱞᱟᱜ ᱠᱟᱱ ᱛᱟᱵᱚᱱᱟ ᱯᱨᱮᱠᱴᱤᱥ᱾ ᱦᱮᱡ ᱮᱱᱟᱢ ᱥᱮ ᱵᱟᱝᱟ? ᱱᱚᱣᱟ ᱛᱮᱦᱮᱧᱟᱜ ᱩᱛᱩ ᱫᱚ ᱦᱩᱭᱩᱜ ᱠᱟᱱᱟ ᱟᱹᱲᱩ ᱟᱨ ᱵᱷᱩᱸᱰᱤ ᱠᱩᱴᱤ᱾ ᱛᱚ ᱴᱷᱤᱠ ᱜᱮᱭᱟ, ᱤᱧ ᱫᱚ ᱫᱚᱢᱮᱧ ᱜᱷᱟᱱᱴᱟᱭᱟ, ᱜᱷᱟᱱᱴᱟ ᱦᱤᱨᱤᱡ ᱩᱛᱟᱹᱨᱟᱹᱧ, ᱵᱟᱹᱧ ᱜᱷᱟᱱᱴᱟᱭᱟ ᱡᱟᱦᱟᱸ ᱠᱚ ᱞᱟᱹᱭ ᱠᱮᱫ᱾ ᱜᱷᱟᱱᱴᱟ ᱠᱟᱹᱧ ᱢᱟᱱᱮ ᱦᱤᱨᱤᱡ ᱩᱛᱟᱹᱨ ᱜᱮ᱾ ᱪᱮᱫ ᱞᱮᱠᱟ ᱛᱮᱞᱤᱧ ᱜᱷᱟᱱᱴᱟᱭᱟ, ᱜᱷᱟᱱᱴᱟ ᱦᱚᱸ ᱵᱟᱹᱧ ᱵᱟᱲᱟᱭᱟ᱾ ᱱᱚᱜᱼᱚ ᱱᱚᱝᱠᱟᱭᱟᱹᱧ ᱛᱷᱚᱲᱟ᱾ ᱠᱚ ᱫᱟᱫᱟ ᱠᱚ ᱛᱟᱵᱚᱱ, ᱤᱧ ᱫᱚ ᱱᱟᱦᱟᱜ ᱱᱤᱛᱚᱜ ᱫᱚ ᱱᱚᱰᱮ ᱟᱨᱟᱢ ᱥᱮᱧ ᱫᱩᱲᱩᱵ ᱟᱠᱟᱱᱟ᱾ ᱟᱨ ᱜᱤᱫᱽᱨᱟᱹ ᱠᱚᱫᱚ ᱮᱱᱟᱱ ᱨᱤᱧ ᱤᱫᱤ ᱦᱚᱴᱚ ᱠᱟᱫᱮᱭᱟ, ᱥᱟᱠᱤᱨᱟ ᱫᱚ ᱥᱠᱩᱞ ᱤᱧ ᱤᱫᱤ ᱦᱚᱴᱚ ᱠᱟᱫᱮᱭᱟ᱾ ᱟᱨ ᱵᱩᱴ ᱠᱚᱠᱚ ᱮᱢᱟᱫᱤᱧᱟ ᱥᱟᱠᱤᱨᱟ ᱵᱟᱠᱷᱨᱟ᱾ ᱟᱨ ᱱᱤᱛᱚᱜ ᱫᱚ ᱴᱟᱭᱤᱢ ᱦᱩᱭᱩᱜ ᱠᱟᱱ ᱛᱟᱵᱚᱱᱟ 10ᱴᱟ ᱜᱟᱱ᱾ ᱟᱨ ᱟᱯᱮ ᱦᱤᱞᱤ ᱱᱤᱛᱚᱜ ᱠᱷᱚᱱ ᱦᱮᱲᱦᱮᱫ ᱠᱷᱚᱱᱮ ᱦᱮᱡ ᱟᱠᱟᱱᱟ ᱟᱨ ᱵᱚᱱ ᱠᱩᱞᱤ ᱧᱚᱜᱮᱭᱟ᱾ ᱟᱨ ᱪᱟᱵᱟ ᱠᱮᱜᱼᱟᱭ ᱥᱮ ᱵᱟᱝᱟ? ᱟᱨ ᱪᱮᱫ ᱯᱮ ᱠᱩᱞᱤᱭᱟ? ᱪᱟᱵᱟ ᱠᱮᱜᱼᱟᱢ ᱥᱮ ᱵᱟᱝᱟ ᱨᱟᱱᱤ? ᱨᱟᱡᱟᱧ ᱪᱟᱵᱟ ᱟᱠᱟᱫ ᱜᱮᱭᱟ᱾ ᱛᱟᱞᱟ ᱵᱟᱹᱫᱽ ᱥᱮᱫ᱾ ᱟᱪᱪᱷᱟ, ᱴᱷᱤᱠ ᱜᱮᱭᱟ᱾ ᱟᱨ ᱦᱟᱱᱛᱮ ᱢᱮᱱᱟᱜᱼᱟ᱾ ᱚᱱᱛᱮ ᱠᱚᱫᱚ ᱵᱟᱵᱚ ᱦᱮᱲᱦᱮᱫᱟ? ᱱᱚᱜᱼᱚ ᱱᱚᱰᱮ ᱠᱷᱚᱱ ᱟᱵᱚ ᱦᱮᱲᱦᱮᱫ ᱦᱩᱭᱩᱜᱼᱟ᱾ ᱴᱷᱤᱠ ᱜᱮᱭᱟ, ᱟᱨ ᱥᱟᱨ ᱞᱟᱝ ᱮᱨᱟ ᱛᱮᱦᱮᱧ᱾ ᱮᱨ ᱜᱚᱫ ᱠᱟᱜᱼᱟ ᱞᱟᱝ, ᱵᱟᱱᱟ ᱦᱚᱲ ᱛᱮᱜᱮ ᱯᱷᱚᱠ ᱯᱷᱚᱠ ᱞᱟᱝ ᱮᱨ ᱜᱚᱫ ᱠᱟᱜᱼᱟ᱾ ᱪᱚᱞᱚ, ᱱᱤᱝᱠᱟᱹ ᱜᱤᱧ ᱩᱴᱷᱟᱹᱜ ᱧᱚᱜ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱥᱟᱨ ᱞᱤᱧ ᱮᱨᱟ ᱦᱮᱞᱟ᱾ ᱟᱨ ᱥᱟᱨ ᱠᱚ ᱵᱟᱞᱮ ᱞᱟᱜᱟᱣ ᱠᱟᱜᱼᱟ, ᱟᱨ ᱢᱩᱞᱤᱭᱟᱹ ᱠᱚ ᱯᱩᱭᱥᱟᱹ ᱵᱟᱠᱚ ᱮᱢ ᱠᱟᱜᱼᱟ᱾ ᱜᱚᱨᱚᱢ ᱢᱟ ᱥᱮᱴᱮᱨᱚᱜ ᱠᱟᱱᱟ, ᱯᱩᱭᱥᱟᱹ ᱫᱤᱢᱟᱜᱽ ᱠᱷᱟᱨᱟᱯ᱾ ᱟᱨ ᱪᱮᱫ ᱤᱧ ᱞᱟᱹᱭ ᱛᱟᱵᱚᱱᱟ, ᱪᱟᱸᱫᱚ ᱵᱚᱸᱜᱟ ᱢᱤᱫᱴᱤᱡ ᱱᱚᱰᱮ ᱚᱯᱮᱞ ᱠᱚᱜ ᱠᱷᱟᱱᱮ ᱜᱟᱱ ᱠᱚᱜᱼᱟ᱾ ᱠᱟᱱᱟ ᱛᱩᱢᱟᱹᱱᱮ ᱤᱫᱤ ᱢᱮ ᱴᱟᱠᱟ 5000 ᱫᱷᱟᱨ ᱤᱫᱤ ᱦᱟᱛᱟᱲ ᱢᱮ᱾ ᱛᱚ ᱴᱷᱤᱠ ᱜᱮᱭᱟ ᱛᱟᱵᱚᱱ ᱦᱮᱞᱟ, ᱟᱨ ᱟᱯᱮ ᱠᱚᱜᱮ ᱫᱟᱹᱭ ᱫᱟᱫᱟ ᱠᱚ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱦᱮᱞᱟ ᱴᱷᱤᱠ ᱜᱮᱭᱟ, ᱱᱚᱰᱮ ᱟᱯᱮ ᱦᱤᱞᱤ ᱠᱟᱹᱴᱤᱡ ᱡᱤᱨᱟᱹᱣ ᱧᱚᱜᱚᱜᱼᱟᱭ᱾ ᱛᱚ ᱱᱤᱛᱚᱜ ᱫᱚ ᱟᱯᱮ ᱫᱟᱫᱟ ᱱᱟᱦᱟᱜ ᱥᱟᱨᱚ ᱯᱷᱮᱴᱟ ᱱᱟᱦᱟᱜ ᱪᱷᱩᱴᱟᱹᱣ ᱠᱟᱱᱟ, ᱥᱟᱨ ᱞᱤᱧ ᱮᱨ ᱧᱚᱜ ᱦᱚᱴᱚᱣᱟᱜᱼᱟ᱾ ᱟᱹᱰᱤ ᱛᱟᱭᱚᱢ ᱛᱟᱭᱚᱢ ᱛᱮᱞᱮ ᱞᱟᱜᱟᱣᱟᱜ ᱠᱟᱱᱟ, ᱟᱫᱚᱢ ᱪᱤᱠᱟᱹᱭᱟ᱾ ᱟᱨ ᱱᱚᱜᱼᱚᱭ ᱛᱚᱨᱟ ᱱᱚᱰᱮ ᱯᱮ, ᱱᱚᱰᱮ ᱱᱟᱜ ᱩᱵ ᱠᱟᱜᱼᱟ ᱱᱟᱦᱟᱜ ᱥᱟᱨ ᱫᱚ ᱱᱟᱦᱟᱜ, ᱦᱮᱸ᱾ ᱟᱨ ᱚᱱᱟ ᱫᱚ ᱱᱟᱦᱟᱜ ᱠᱮᱲᱮ ᱢᱮᱴᱮᱭᱮᱜᱼᱟ, ᱪᱮᱫ ᱠᱟᱱᱟ ᱢᱟᱥᱮ ᱚᱱᱮ ᱡᱮ ᱜᱷᱟᱥ ᱢᱚᱨᱟ᱾ ᱦᱳᱭ, ᱜᱷᱟᱥ ᱢᱚᱨᱟ᱾ ᱚᱱᱟ ᱱᱟᱦᱟᱜ ᱞᱤᱧ ᱱᱚᱣᱟ ᱥᱟᱨ ᱥᱟᱞᱟᱜ ᱞᱤᱧ ᱮᱨ ᱢᱮᱥᱟᱭᱟ ᱞᱟᱜᱟᱫ, ᱤᱱᱟᱹ ᱠᱷᱟᱱ ᱫᱚ ᱩᱱᱟᱹᱜ ᱵᱟᱝ ᱜᱷᱟᱥᱚᱜᱼᱟ᱾ ᱜᱷᱟᱥ ᱫᱚ ᱜᱷᱟᱥᱚᱜ ᱜᱮᱭᱟ᱾ ᱟᱹᱞᱤᱧ ᱫᱚ ᱥᱟᱨ ᱮᱨᱚᱜ ᱞᱤᱧ ᱪᱟᱞᱟᱜ ᱠᱟᱱᱟ ᱡᱚᱭᱚᱰᱤ ᱥᱮᱱ ᱦᱮᱞᱟ᱾ ᱛᱚ ᱴᱷᱤᱠ ᱜᱮᱭᱟ, ᱟᱨ ᱛᱤᱱᱟᱹᱜ ᱱᱟᱜ ᱟᱨ ᱫᱟᱜ ᱠᱚ ᱪᱮᱫ ᱞᱮᱠᱟ ᱵᱟᱹᱫᱽ ᱨᱮ ᱢᱮᱱᱟᱜᱼᱟ ᱥᱮ ᱵᱟᱝᱟ? ᱛᱮᱦᱮᱧ ᱞᱤᱧ ᱮᱨᱟ ᱡᱮᱢᱛᱤ ᱟᱞᱚᱭ ᱫᱟᱜᱽ ᱢᱟ ᱛᱮᱦᱮᱧ ᱢᱟ, ᱵᱟᱠᱷᱟᱱ ᱱᱟᱜ ᱜᱮᱞᱚ ᱪᱟᱵᱟ᱾ ᱱᱤᱛᱚᱜ ᱫᱚ ᱱᱟᱜ ᱵᱟᱹᱫᱽ ᱞᱤᱧ ᱥᱮᱴᱮᱨ ᱟᱠᱟᱱᱟ ᱟᱨ ᱱᱟᱜ ᱵᱟᱹᱫᱽ ᱞᱤᱧ ᱥᱮᱴᱮᱨ ᱟᱠᱟᱱᱟ᱾ ᱟᱯᱮ ᱫᱟᱫᱟ ᱫᱚᱭ ᱮᱥᱮᱫ ᱧᱚᱜᱮᱜᱼᱟ ᱚᱸᱰᱮ ᱜᱷᱟᱹᱭᱴᱟᱜ ᱚᱸᱰᱮ ᱮᱥᱮᱫ ᱧᱚᱜᱮᱜᱼᱟ᱾ ᱟᱨ ᱱᱤᱛᱚᱜ ᱫᱚ ᱱᱟᱜ ᱞᱤᱧ ᱟᱨᱟᱢᱵᱚ ᱜᱮ᱾ ᱵᱟᱧᱪᱷᱟ ᱜᱷᱟᱥ ᱢᱟ ᱜᱷᱟᱥ, ᱱᱚᱜᱼᱚᱭ ᱯᱮ ᱧᱮᱞ ᱫᱟᱲᱮᱭᱟᱜ ᱠᱟᱱᱟ, ᱧᱮᱞ ᱧᱟᱢᱮᱜᱼᱟ ᱯᱮ ᱥᱮ ᱵᱟᱝᱟ? ᱱᱮ ᱢᱟᱱᱮ ᱜᱷᱩᱴᱩ ᱜᱷᱩᱴᱩ ᱢᱮᱱᱟᱜᱼᱟ, ᱚᱱᱟ ᱠᱚᱨᱮ ᱜᱮ ᱠᱚᱰᱨᱟ ᱜᱷᱟᱥ ᱟᱠᱟᱱᱟ, ᱟᱨ ᱚᱠᱟ ᱠᱚᱨᱮ ᱱᱟᱜ ᱢᱟᱱᱮ ᱤᱭᱟᱹ ᱢᱮᱱᱟᱜᱼᱟ, ᱚᱱᱟ ᱠᱚᱨᱮ ᱫᱚ ᱵᱟᱝᱟ᱾ ᱚᱠᱟ ᱠᱚᱨᱮ ᱫᱟᱜ ᱢᱮᱱᱟᱜᱼᱟ, ᱚᱱᱟ ᱠᱚᱨᱮ ᱫᱚ ᱵᱟᱝ ᱜᱷᱟᱥ ᱟᱠᱟᱱᱟ, ᱟᱨ ᱚᱠᱟ ᱠᱚᱨᱮ ᱵᱟᱹᱱᱩᱜᱼᱟ, ᱚᱱᱟ ᱠᱚᱨᱮ ᱜᱮ ᱜᱷᱟᱥ ᱟᱠᱟᱱᱟ᱾ ᱟᱨ ᱟᱯᱮ ᱫᱟᱫᱟ ᱫᱚ ᱱᱚᱰᱮ ᱮᱥᱮᱫᱮᱜᱼᱟ, ᱱᱚᱰᱮ ᱯᱮ ᱧᱮᱞ ᱫᱟᱲᱮᱭᱟᱭᱟ᱾ ᱱᱚᱰᱮᱱᱟᱜ ᱫᱚ ᱱᱟ ᱪᱤᱠᱟᱹᱛᱮ ᱜᱚᱡ? ᱟᱨ ᱱᱚᱜᱼᱚ ᱱᱚᱰᱮ ᱢᱟ ᱱᱚᱜᱼᱚᱭ ᱜᱚᱡ ᱪᱟᱵᱟ ᱟᱠᱟᱱᱮ ᱱᱤᱱ ᱢᱟᱨᱟᱝ ᱛᱮᱢᱟ᱾ ᱪᱮᱫ ᱞᱮᱠᱟ ᱨᱮ ᱛᱟᱨ ᱚᱱᱠᱟᱭᱮᱱᱟ? ᱚᱱᱮ ᱛᱟᱨᱟ ᱚᱱᱮ ᱯᱩᱸᱰ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱞᱤᱧ ᱮᱨᱮᱜᱼᱟ, ᱟᱯᱮ ᱦᱤᱞᱤ ᱦᱟᱱᱟ ᱯᱟᱥᱴᱟ ᱮᱨ, ᱤᱧ ᱱᱚᱛᱮ ᱨᱮ ᱦᱮᱞᱟ᱾ ᱞᱟᱜᱮ ᱞᱟᱜᱮ ᱮᱨ ᱢᱮ, ᱯᱷᱟᱭ ᱯᱷᱟᱭ, ᱯᱷᱟᱭ ᱯᱷᱟᱭ ᱮᱨ ᱢᱮ᱾ ᱮᱨ ᱦᱩᱭᱩᱜ ᱜᱮᱭᱟ ᱚᱱᱠᱟ ᱜᱮ᱾ ᱴᱷᱤᱠ ᱜᱮᱭᱟ ᱛᱟᱵᱚᱱ ᱦᱟᱸᱜ, ᱡᱳᱨᱥᱳᱨ ᱮᱨ ᱞᱤᱧ ᱪᱟᱹᱞᱩ ᱟᱠᱟᱫᱼᱟ᱾ ᱟᱨ ᱤᱧ ᱡᱤᱨᱟᱹᱣ ᱧᱚᱜ ᱟᱠᱟᱱᱟ ᱤᱧ ᱫᱚ ᱦᱟᱸᱜ᱾ ᱟᱨ ᱛᱤᱱᱟᱹᱜ ᱜᱟᱱ ᱦᱩᱭᱩᱜ ᱠᱟᱱᱟ ᱦᱟᱸᱜ ᱱᱚᱣᱟ ᱛᱚ ᱤᱭᱟᱹ ᱥᱟᱨ ᱠᱟᱱᱟ᱾ ᱴᱷᱤᱠ ᱜᱮᱭᱟ, ᱦᱟᱱᱟ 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 ᱯᱟᱥᱴᱟ ᱞᱟᱝ ᱮᱨ ᱛᱟᱨᱟᱭᱟ ᱱᱟᱦᱟᱜ, ᱚᱱᱟ ᱦᱤᱥᱟᱹᱵ ᱥᱟᱨᱮᱡ ᱦᱩᱭᱩᱜᱼᱟ᱾ ᱛᱚ ᱱᱚᱜᱼᱚ ᱱᱚᱣᱟ ᱵᱟᱹᱫᱽ ᱱᱟᱦᱟᱜ ᱢᱟ ᱟᱯᱮᱧ ᱫᱮᱠᱷᱟᱣ ᱟᱯᱮᱭᱟᱹᱧ, ᱟᱯᱮ ᱦᱚᱸ ᱧᱮᱞ ᱯᱮ ᱚᱠᱟ ᱞᱮᱠᱟ ᱧᱮᱞᱚᱜ ᱠᱟᱱᱟ᱾ ᱯᱩᱨᱟᱹ ᱟᱹᱰᱤ ᱫᱟᱭᱟ ᱜᱮ ᱧᱮᱞᱚᱜ ᱠᱟᱱᱟ, ᱯᱩᱨᱟᱹ ᱫᱩᱨᱵᱚᱞ᱾ ᱛᱟᱭᱚᱢ ᱛᱟᱭᱚᱢ ᱛᱮᱞᱮ ᱨᱚᱦᱚᱭ ᱟᱠᱟᱫ ᱛᱟᱦᱮᱱ ᱥᱮ, ᱟᱨ ᱟᱯᱮ ᱫᱟᱫᱟ ᱫᱚ ᱦᱟᱸᱰᱮ ᱮᱥᱮᱫ ᱧᱚᱜ ᱦᱚᱴᱚ ᱠᱟᱜ ᱠᱟᱱᱟᱭ, ᱦᱟᱸᱰᱮ ᱯᱮ ᱧᱮᱞ᱾ ᱟᱨ ᱱᱚᱜᱼᱚᱭ ᱢᱟᱥᱮ ᱧᱮᱞ ᱛᱟᱵᱚ ᱯᱮ, ᱪᱮᱫ ᱞᱮᱠᱟ ᱫᱟᱭᱟ ᱜᱮ ᱧᱮᱞᱚᱜ ᱠᱟᱱᱟ᱾ ᱟᱨ ᱜᱷᱟᱥ ᱯᱮ ᱧᱮᱞ ᱧᱟᱢᱮᱜᱼᱟ ᱛᱚ, ᱢᱟᱱᱮ ᱦᱩᱲᱩ ᱫᱟᱨᱮ ᱠᱷᱚᱱ ᱜᱷᱟᱥ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱵᱟᱧᱪᱟ ᱨᱮ ᱜᱷᱟᱥ᱾ ᱚᱱᱮ ᱥᱤ ᱠᱟᱛᱮ ᱚᱣᱟᱨ ᱠᱚᱜ ᱠᱷᱟᱱ ᱫᱚ ᱜᱟᱱ ᱠᱚᱜᱼᱟ ᱦᱩᱱᱟᱹᱝ, ᱚᱣᱟᱨ ᱠᱟᱛᱮ ᱨᱚᱦᱚᱭ ᱠᱷᱟᱱ᱾ ᱚᱠᱚᱭ ᱟᱨᱮ ᱤᱭᱟᱹ ᱚᱣᱟᱨᱟ, ᱚᱠᱚᱭ ᱚᱣᱟᱨᱟ? ᱚᱱᱟ ᱛᱟᱭᱚᱢ ᱞᱮ ᱨᱚᱦᱚᱭ ᱠᱟᱱᱟ, ᱢᱩᱞᱤᱭᱟᱹ ᱠᱚ ᱧᱟᱢ ᱮᱱᱛᱮ, ᱵᱟᱠᱷᱟᱱ ᱫᱚ ᱵᱟᱠᱚ ᱧᱟᱢ ᱠᱚᱜ ᱠᱟᱱ ᱛᱟᱦᱮᱸᱫ᱾ ᱜᱟᱯᱟ ᱫᱷᱟᱹᱵᱤᱡ ᱯᱟᱞᱮ ᱮᱠᱞᱟ ᱛᱮᱫᱚᱧ ᱨᱚᱦᱚᱭᱤᱧ ᱪᱟᱹᱞᱩ ᱠᱟᱜ ᱜᱮᱭᱟ, ᱟᱫᱚᱢ ᱪᱤᱠᱟᱹᱭᱟ, ᱵᱟᱹᱜᱤ ᱠᱚ ᱧᱟᱢ ᱮᱱᱟ ᱢᱮᱱᱛᱮ᱾ ᱟᱨᱦᱚᱸ ᱛᱟᱭᱚᱢ ᱛᱟᱭᱚᱢ ᱛᱮ ᱨᱮᱦᱚᱸ ᱨᱚᱦᱚᱭ ᱦᱩᱭᱱᱟ᱾ ᱟᱨ ᱱᱚᱰᱮ ᱢᱟ ᱥᱟᱨ ᱢᱟ ᱵᱟᱝ ᱠᱩᱲᱟᱹᱣ ᱞᱮᱱ ᱛᱟᱹᱞᱤᱧᱟ᱾ ᱯᱮᱭᱟ ᱵᱟᱹᱫᱽ ᱨᱮᱜᱮ ᱱᱟᱦᱟᱜ ᱠᱩᱲᱟᱹᱜᱼᱟ, ᱟᱨ ᱱᱚᱣᱟ ᱵᱟᱹᱫᱽ ᱟᱨ ᱢᱤᱫᱴᱮᱡ ᱵᱟᱹᱫᱽ ᱱᱟᱦᱟᱜ ᱛᱟᱦᱮᱸᱭᱮᱱᱟ᱾ ᱟᱨ ᱜᱟᱯᱟ ᱢᱮᱭᱟᱝ ᱟᱨ ᱚᱱᱠᱟ ᱜᱮ ᱯᱩᱭᱥᱟᱹ ᱡᱟᱣᱨᱟ ᱞᱮᱱᱠᱷᱟᱱ ᱜᱮ ᱟᱨᱦᱚᱸ ᱱᱟᱦᱟᱜ ᱯᱩᱭᱥᱟᱹ ᱠᱚ ᱧᱟᱢ ᱵᱟᱲᱟ ᱞᱮᱱᱠᱷᱟᱱ ᱜᱮ ᱱᱚᱣᱟ ᱟᱨ ᱢᱤᱫᱴᱮᱡ ᱞᱮ ᱥᱟᱨᱚ ᱮᱨ ᱦᱩᱭᱩᱜᱼᱟ ᱱᱟᱦᱟᱜ᱾ ᱟᱨ ᱯᱮᱭᱟ ᱵᱟᱹᱫᱽ ᱨᱮᱱᱟᱜ ᱵᱟᱠᱷᱨᱟ ᱜᱮ ᱥᱟᱨᱚ ᱞᱤᱧ ᱟᱹᱜᱩ ᱟᱠᱟᱫ ᱛᱟᱦᱮᱸᱫ, ᱪᱮᱫᱟᱜ ᱥᱮ ᱯᱩᱭᱥᱟᱹ ᱦᱚᱸ ᱤᱱᱟᱹᱜ ᱜᱮ ᱛᱟᱦᱮᱱ ᱥᱮ, ᱟᱫᱚ ᱠᱩᱲᱟᱹᱣ ᱠᱩᱲᱟᱹᱣ ᱛᱮ ᱛᱟᱭᱚᱢ ᱛᱟᱭᱚᱢ ᱛᱮᱞᱮ ᱞᱟᱜᱟᱣᱟᱜ ᱠᱟᱱᱟ, ᱟᱫᱚ ᱡᱟᱦᱟᱸ ᱞᱮᱠᱟ ᱜᱮ ᱦᱩᱭᱮᱱ ᱱᱟᱦᱟᱜ ᱟᱫᱚ᱾ ᱛᱚ ᱴᱷᱤᱠ ᱜᱮᱭᱟ, ᱱᱤᱛᱚᱜ ᱫᱚ ᱟᱨ ᱢᱤᱫᱴᱟᱝ ᱵᱟᱹᱫᱽ ᱱᱟᱦᱟᱜ ᱞᱤᱧ ᱮᱨ ᱦᱚᱴᱚᱣᱟᱜᱼᱟ, ᱟᱫᱚ ᱞᱤᱧ ᱪᱟᱞᱟᱜᱼᱟ ᱚᱲᱟᱜ ᱥᱮᱱ᱾ ᱱᱤᱛᱚᱜ ᱫᱚ ᱟᱨ ᱢᱤᱫ ᱴᱷᱮᱱ ᱞᱤᱧ ᱥᱮᱴᱮᱨ ᱟᱠᱟᱱᱟ ᱱᱟᱦᱟᱜ, ᱚᱸᱰᱮ ᱫᱚ ᱦᱚᱯᱚᱱ ᱫᱷᱟᱨᱟ ᱜᱮᱭᱟ, ᱚᱸᱰᱮ ᱟᱯᱮ ᱫᱟᱫᱟ ᱱᱟᱦᱟᱜ ᱮ ᱞᱟᱜᱟᱣᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱨᱮᱦᱚᱸ ᱜᱷᱟᱥ ᱠᱚᱫᱚ ᱠᱚᱢ ᱫᱚ ᱵᱟᱝᱟ᱾ ᱟᱨ ᱦᱩᱲᱩ ᱫᱟᱨᱮ ᱢᱟ ᱤᱧ ᱢᱟ ᱫᱟᱭᱟ ᱜᱤᱧ ᱧᱮᱞᱮᱫ, ᱟᱨ ᱜᱷᱟᱥ ᱠᱚᱫᱚ ᱠᱚᱢ ᱫᱚ ᱵᱟᱝᱟ᱾ ᱛᱚ ᱱᱤᱛᱚᱜ ᱫᱚ ᱚᱲᱟᱜ ᱥᱮᱫ, ᱚᱲᱟᱜ ᱥᱤᱛᱩᱝ ᱦᱚᱸ ᱫᱚᱢᱮ ᱥᱤᱛᱩᱝ ᱠᱤᱫᱤᱧᱟ᱾ ᱛᱚ ᱱᱤᱛᱚᱜ ᱫᱚ ᱚᱲᱟᱜ ᱞᱤᱧ ᱥᱮᱴᱮᱨ ᱟᱠᱟᱱᱟ ᱟᱨ ᱫᱚᱢᱮ ᱥᱤᱛᱩᱝ ᱠᱤᱫᱤᱧᱟ᱾ ᱟᱨ ᱱᱤᱛᱚᱜ ᱫᱚ ᱤᱧ ᱫᱚᱧ ᱩᱢ ᱯᱷᱟᱨᱪᱟᱜᱼᱟ᱾ ᱟᱨ ᱟᱢ ᱪᱮᱫ ᱮᱢ ᱪᱤᱠᱟᱹᱭᱟ? ᱪᱷᱩᱣᱟ ᱟᱹᱜᱩᱧ ᱪᱟᱞᱟᱜᱼᱟ᱾ ᱤᱧ ᱫᱚᱧ ᱩᱢ ᱦᱟᱛᱟᱲᱚᱜ ᱠᱟᱱᱟ, ᱤᱱᱟᱹᱛᱮ ᱵᱟᱵᱟᱫ ᱠᱤᱫᱤᱧᱟ᱾ ᱞᱩᱜᱽᱲᱤ ᱠᱚ ᱥᱟᱯᱷᱟ ᱦᱟᱛᱟᱲ ᱛᱤᱧ ᱢᱮ᱾ ᱚᱠᱟ ᱞᱩᱜᱽᱲᱤ ᱥᱟᱯᱷᱟ? ᱚᱠᱟ ᱠᱚᱧ ᱡᱚᱸᱫᱽᱨᱟ ᱟᱠᱟᱫᱼᱟ᱾ ᱥᱟᱯᱷᱟ ᱠᱟᱜ ᱛᱟᱢ ᱜᱮ ᱚᱠᱚᱭ ᱦᱟᱹᱨ ᱠᱟᱜᱼᱟ? ᱟᱭᱳ ᱠᱚ᱾ ᱤᱧ ᱦᱟᱹᱨ ᱠᱟᱜ ᱤᱧ᱾ ᱛᱮᱦᱮᱧ ᱫᱚ ᱯᱩᱨᱟᱹ ᱟᱯᱮ ᱫᱟᱫᱟᱭ ᱦᱟᱹᱨ ᱟᱠᱟᱫᱼᱟ ᱵᱩᱡᱷᱟᱹᱣ᱾ ᱦᱚᱞᱟ ᱛᱟᱥᱮᱧ ᱞᱟᱹᱭᱟᱫ ᱠᱷᱟᱱ ᱫᱚ ᱵᱟᱭ ᱛᱟᱥᱮ ᱟᱠᱟᱫᱼᱟ, ᱡᱟᱹᱯᱤᱫ ᱟᱠᱟᱫᱼᱟ ᱠᱤᱱ᱾ ᱛᱮᱦᱮᱧ ᱤᱧ ᱛᱟᱥᱮ ᱦᱚᱴᱚ ᱠᱟᱜᱼᱟ, ᱛᱟᱨᱯᱚᱨᱮ ᱤᱧ ᱦᱚᱸ ᱵᱟᱹᱫᱽ ᱤᱧ ᱩᱴᱷᱟᱹᱭᱮᱱᱟ ᱥᱮᱛᱟᱜ ᱨᱮᱜᱮ, 7ᱴᱟ ᱠᱚᱥᱮᱱ᱾ ᱢᱮᱛᱟᱭ ᱠᱟᱹᱱᱟᱹᱧ, "ᱞᱩᱜᱽᱲᱤ ᱦᱟᱹᱨ ᱦᱟᱛᱟᱲ ᱠᱟᱜ ᱢᱮ ᱱᱟᱦᱟᱜ, ᱛᱮᱦᱮᱧ ᱫᱚ ᱯᱩᱨᱟᱹ ᱟᱬᱜᱟᱛ ᱨᱮ ᱦᱟᱹᱨ ᱠᱟᱜᱼᱟᱭ᱾" ᱨᱚᱦᱚᱲ ᱦᱚᱪᱚ ᱞᱮᱭᱟᱢ ᱥᱮ ᱵᱟᱝᱟ? ᱢᱟ ᱵᱟᱝᱠᱷᱟᱱ ᱫᱚ᱾ ᱛᱚ ᱴᱷᱤᱠ ᱜᱮᱭᱟ, ᱤᱧ ᱫᱚ ᱱᱤᱛᱚᱜ ᱫᱚᱧ ᱩᱢᱩᱜᱼᱟ ᱟᱨ ᱟᱯᱮ ᱫᱟᱫᱟ ᱫᱚ ᱱᱟᱦᱟᱜ ᱜᱤᱫᱽᱨᱟᱹ ᱦᱚᱯᱚᱱᱮ ᱟᱹᱜᱩᱭᱮᱭᱟ᱾